ᱛᱚ ᱜᱟᱛᱮ ᱠᱚ, ᱱᱚᱰᱮ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱰᱮ ᱯᱟᱧᱪᱚ ᱯᱟᱱᱰᱚᱵ ᱢᱮᱱᱟᱜ ᱠᱚᱣᱟ ᱟᱨ ᱱᱚᱣᱟ ᱯᱩᱨᱟᱹ ᱫᱷᱤᱨᱤ ᱞᱟᱛᱟᱨ ᱨᱮ ᱠᱚ ᱵᱮᱱᱟᱣ ᱟᱠᱟᱫ ᱠᱚᱣᱟ᱾ ᱠᱮᱢᱨᱟ ᱨᱮᱜᱮ ᱦᱩᱰᱤᱧ ᱦᱩᱰᱤᱧ ᱧᱮᱞᱚᱜ ᱠᱟᱱᱟ ᱠᱤ ᱟᱹᱰᱤ ᱥᱩᱨ ᱧᱮᱞᱚᱜ ᱠᱟᱱᱟ, ᱞᱮᱠᱤᱱ ᱩᱰᱤ ᱡᱷᱟᱹᱞᱟ, ᱩᱰᱤ ᱪᱚᱴᱟ᱾ ᱜᱟᱛᱮ ᱠᱚᱯᱮ ᱧᱮᱞ ᱫᱟᱲᱮᱭᱟᱜ ᱠᱟᱱ ᱛᱟᱵᱚᱱᱟ, ᱰᱮᱢ ᱵᱷᱤᱛᱤᱨ ᱨᱮ ᱢᱤᱫᱴᱮᱱ ᱪᱟᱹᱣᱨᱟᱹ ᱞᱮᱠᱟ ᱢᱮᱱᱟᱜᱼᱟ, ᱟᱨ ᱚᱱᱟ ᱪᱟᱹᱣᱨᱟᱹ ᱨᱮ ᱢᱤᱫᱴᱮᱱ ᱛᱟᱞᱮ ᱫᱟᱨᱮ ᱢᱮᱱᱟᱜᱼᱟ, ᱪᱮᱫ ᱫᱟᱨᱮ ᱠᱚᱪᱚ ᱢᱮᱱᱟᱜᱼᱟ, ᱫᱷᱤᱨᱤ ᱟᱞᱚ ᱤᱭᱟᱹ ᱫᱟᱲᱮᱭᱟᱜ ᱢᱟ᱾ ᱟᱨ ᱱᱚᱱᱛᱮ ᱠᱷᱚᱱ ᱯᱮ ᱧᱮᱞ ᱫᱟᱲᱮᱭᱟᱜ ᱠᱟᱱ ᱛᱟᱵᱚᱱᱟ ᱛᱤᱱᱟᱹᱜ ᱪᱚᱨᱚᱠ ᱧᱮᱞᱚᱜ ᱠᱟᱱᱟ᱾ ᱜᱟᱛᱮ ᱠᱚ ᱡᱚᱦᱟᱨ ᱜᱮ, ᱤᱧ ᱜᱮ ᱵᱤᱡᱩ ᱟᱨ ᱥᱟᱹᱜᱩᱱ ᱫᱟᱨᱟᱢᱮᱫ ᱯᱮ ᱛᱟᱵᱚᱱᱟᱹᱧ ᱟᱨ ᱢᱤᱫᱴᱮᱱ ᱱᱟᱣᱟ ᱵᱷᱤᱰᱤᱭᱳ ᱨᱮ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱟᱭᱟᱹᱧ ᱱᱟᱯᱟᱭ ᱨᱮᱜᱮ ᱯᱟᱞᱮ ᱢᱮᱱᱟᱜ ᱯᱮᱭᱟ᱾ ᱟᱨ ᱛᱮᱦᱮᱧ ᱦᱚᱸ ᱱᱟᱜ ᱫᱟᱬᱟᱱ ᱞᱤᱧ ᱪᱟᱞᱟᱜ ᱠᱟᱱᱟ, ᱤᱧ ᱟᱨ ᱢᱤᱫᱴᱮᱱ ᱡᱚᱴᱟᱣ ᱜᱤᱫᱽᱨᱟᱹ ᱚᱱᱛᱮ ᱨᱮ ᱢᱮᱱᱟᱭᱟ᱾ ᱟᱨ ᱪᱟᱞᱟᱜ ᱠᱟᱱᱟᱞᱤᱧ, ᱟᱨ ᱱᱚᱣᱟ ᱞᱳᱠᱮᱥᱚᱱ ᱦᱚᱸ ᱯᱮ ᱧᱮᱞ ᱟᱠᱟᱫ ᱜᱮ ᱛᱟᱵᱚᱱᱟ, ᱩᱱᱟᱹᱜ ᱥᱚᱠᱛᱚ ᱥᱤᱛᱩᱝ ᱠᱟᱜ ᱵᱮᱥ ᱵᱟᱭ ᱧᱮᱞᱚᱜ ᱠᱟᱱᱟ᱾ ᱛᱚ ᱛᱮᱦᱮᱧ ᱵᱚ ᱪᱟᱞᱟᱜ ᱠᱟᱱᱟ ᱱᱟᱜ ᱥᱚᱢᱩᱨᱠᱷᱚ ᱟᱨ ᱠᱟᱲᱚ ᱰᱮᱢ ᱱᱟᱜ ᱵᱚ ᱪᱟᱞᱟᱜ ᱠᱟᱱᱟ, ᱫᱟᱬᱟᱱ ᱵᱚ ᱪᱟᱞᱟᱜ ᱠᱟᱱᱟ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱱᱤᱛᱚᱜ ᱵᱚ ᱥᱮᱴᱮᱨᱮᱱᱟ ᱥᱚᱢᱩᱨᱠᱷᱚ ᱨᱮᱭᱟᱜ ᱟᱡᱟᱜ ᱜᱮᱴ, ᱢᱮᱱ ᱜᱮᱴ ᱛᱮ᱾ ᱱᱚᱣᱟ ᱦᱩᱭᱩᱜ ᱠᱟᱱᱟ ᱟᱡᱟᱜ ᱢᱮᱱ ᱜᱮᱴ, ᱟᱨ ᱱᱚᱝᱠᱟ ᱛᱮ ᱱᱟᱜ ᱵᱚ ᱮᱱᱴᱨᱤ ᱟᱵᱚ᱾ ᱛᱚ ᱧᱮᱞ ᱫᱟᱲᱮᱭᱟᱜ ᱠᱟᱱ ᱛᱟᱵᱚᱱᱟ ᱯᱮ ᱛᱤᱱᱟᱹᱝ ᱪᱚᱨᱚᱠ ᱧᱮᱞᱚᱜ ᱠᱟᱱᱟ᱾ ᱟᱨ ᱤᱧ ᱥᱟᱞᱟᱜ ᱛᱮ ᱟᱨ ᱢᱤᱫᱴᱟᱝ ᱡᱚᱴᱟᱣ ᱦᱮᱡ ᱟᱠᱟᱱᱟ, ᱯᱷᱳᱴᱳ ᱠᱚ ᱠᱟᱹᱴᱤᱡ ᱩᱴᱷᱟᱹᱣ ᱵᱟᱲᱟ ᱧᱚᱜᱚᱜ ᱠᱟᱱᱟ᱾ ᱟᱨ ᱫᱮᱞᱟ ᱵᱚ ᱵᱷᱤᱛᱤᱨ ᱥᱮᱫ ᱵᱚ ᱵᱚᱞᱚ ᱞᱮᱱᱜᱮ᱾ ᱛᱚ ᱚᱱᱟ ᱪᱮᱛᱟᱱ ᱦᱟᱸᱜ ᱵᱚ ᱫᱮᱡ ᱦᱤᱡᱩᱜᱼᱟ, ᱛᱤᱱᱟᱹᱜ ᱫᱷᱟᱹᱨᱤᱡ ᱵᱚ ᱫᱮᱡ ᱫᱟᱲᱮᱭᱟᱜ ᱠᱟᱱᱟ ᱵᱚ ᱫᱮᱡᱚᱜ ᱟᱵᱚᱱ ᱦᱟᱸᱜ᱾ ᱛᱚ ᱫᱮᱞᱟ ᱵᱚ, ᱥᱤᱛᱩᱝ ᱦᱚᱸ ᱟᱹᱰᱤ ᱥᱚᱠᱛᱚᱭ ᱥᱤᱛᱩᱝ ᱠᱟᱜᱼᱟ, ᱟᱨ ᱠᱩᱲᱟᱹ ᱦᱚᱸᱭ ᱠᱩᱲᱟᱹ ᱠᱟᱜᱼᱟ, ᱚᱱᱟᱛᱮ ᱪᱚᱨᱚᱠ ᱵᱟᱝ ᱧᱮᱞᱚᱜ ᱠᱟᱱᱟ᱾ ᱛᱚ ᱜᱟᱛᱮ ᱠᱚ, ᱧᱮᱞ ᱫᱟᱲᱮᱭᱟᱜ ᱠᱟᱱ ᱛᱟᱵᱚᱱᱟ ᱯᱮ, ᱟᱵᱚ ᱱᱚᱰᱮ ᱵᱚ ᱥᱮᱴᱮᱨ ᱦᱩᱭᱱᱟ ᱵᱚ᱾ ᱟᱨ ᱱᱚᱱᱛᱮ ᱨᱮ ᱟᱵᱚ ᱜᱟᱹᱰᱤ ᱵᱚ ᱛᱤᱸᱜᱩ ᱟᱠᱟᱫ ᱛᱟᱵᱚᱱᱟ, ᱟᱨ ᱱᱚᱱᱛᱮ ᱨᱮ ᱱᱩᱭ ᱡᱚᱴᱟᱣ ᱢᱮᱱᱟᱭᱟ᱾ ᱟᱨ ᱡᱚᱠᱷᱚᱱ ᱱᱚᱰᱮ ᱥᱟᱠᱨᱟᱛ ᱯᱚᱨᱮ ᱢᱮᱞᱟ ᱞᱮᱠᱟ ᱦᱩᱭᱩᱜᱼᱟ, ᱛᱚ ᱱᱚᱣᱟ ᱠᱚᱨᱮ ᱟᱹᱰᱤᱜᱟᱱ ᱵᱷᱤᱲ ᱛᱟᱦᱮᱸ ᱠᱚᱜᱼᱟ᱾ ᱛᱚ ᱱᱤᱛᱚᱜ ᱱᱟᱦᱟᱜ ᱟᱵᱚ ᱵᱚ ᱪᱟᱞᱟᱜᱼᱟ, ᱱᱚᱛᱮ ᱨᱮ ᱪᱚᱯᱚᱞ ᱠᱚᱵᱚ ᱛᱩᱫ ᱦᱚᱴᱚ ᱠᱟᱜ ᱛᱮᱵᱚ ᱪᱟᱞᱟᱜᱼᱟ ᱱᱟᱦᱟᱜ᱾ ᱟᱫᱚ ᱱᱚᱛᱮ ᱨᱮ ᱪᱚᱯᱚᱞ ᱦᱚᱸ ᱛᱩᱫ ᱦᱚᱴᱚ ᱠᱟᱜ ᱦᱤᱡᱩᱜ ᱢᱮ᱾ ᱛᱚ ᱪᱟᱞᱟᱜ ᱠᱟᱱᱟ ᱵᱚ ᱱᱤᱛᱚᱜ ᱱᱟᱦᱟᱜ, ᱨᱟᱠᱟᱵ ᱠᱟᱱᱟ ᱵᱚ ᱪᱚᱴ ᱥᱮᱫ᱾ ᱫᱮᱞᱟ ᱵᱚ ᱪᱟᱞᱟᱣ ᱞᱮᱱ ᱜᱮᱵᱚ᱾ ᱛᱚ ᱜᱟᱛᱮ ᱠᱚ, ᱱᱚᱰᱮ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱰᱮ ᱯᱟᱧᱪᱚ ᱯᱟᱱᱰᱚᱵ ᱢᱮᱱᱟᱜ ᱠᱚᱣᱟ ᱟᱨ ᱱᱚᱣᱟ ᱯᱩᱨᱟᱹ ᱫᱷᱤᱨᱤ ᱞᱟᱛᱟᱨ ᱨᱮ ᱠᱚ ᱵᱮᱱᱟᱣ ᱟᱠᱟᱫ ᱠᱚᱣᱟ᱾ ᱛᱚ ᱛᱤᱱᱟᱹᱜ ᱪᱚᱨᱚᱠ ᱠᱚ ᱧᱮᱞᱚᱜ ᱠᱟᱱᱟ᱾ ᱟᱨ ᱱᱚᱛᱮ ᱨᱮ ᱞᱟᱭᱤᱴ ᱢᱤᱫᱴᱟᱝ ᱠᱚ ᱡᱩᱞ ᱟᱠᱟᱫ ᱠᱚ, ᱞᱟᱭᱤᱴ ᱠᱚ ᱞᱟᱜᱟᱣ ᱟᱠᱟᱫ ᱠᱤ ᱧᱤᱫᱟᱹ ᱫᱚ ᱱᱚᱰᱮ ᱞᱟᱭᱤᱴ ᱡᱩᱞᱩᱜ ᱢᱟ᱾ ᱠᱚ ᱤᱞᱮᱠᱴᱨᱤᱠᱟᱞ ᱥᱩᱵᱤᱫᱷᱟ ᱢᱮᱱᱟᱜ ᱜᱮᱭᱟ᱾ ᱟᱨ ᱮᱸᱰᱮ ᱠᱷᱚᱱ ᱮᱸᱰᱮ ᱨᱟᱠᱟᱵ ᱛᱮᱜᱮᱧ ᱞᱟᱸᱜᱟᱭᱮᱱᱟ᱾ ᱧᱮᱞ ᱛᱟᱵᱚᱱ ᱯᱮ ᱥᱴᱮᱯ᱾ ᱟᱨ ᱱᱚᱰᱮ ᱯᱟᱧᱪᱚ ᱯᱟᱱᱰᱚᱵ ᱢᱮᱱᱟᱜ ᱠᱚᱣᱟ᱾ ᱫᱮᱞᱟ ᱵᱚ ᱪᱟᱞᱟᱣ ᱞᱮᱱ ᱜᱮ ᱪᱮᱛᱟᱱ ᱥᱮᱫ᱾ ᱱᱚᱣᱟ ᱠᱚᱨᱮ ᱢᱩᱨᱛᱤ ᱠᱚᱠᱚ ᱵᱮᱱᱟᱣ ᱟᱠᱟᱫ ᱠᱚᱣᱟ, ᱧᱮᱞ ᱠᱚ ᱛᱟᱵᱚᱱ ᱯᱮ᱾ ᱟᱨ ᱵᱚ ᱥᱮᱴᱮᱨᱮᱱᱟ ᱯᱨᱚᱯᱚᱨ ᱡᱟᱭᱜᱟ ᱛᱮ᱾ ᱛᱚ ᱧᱮᱞ ᱛᱟᱵᱚᱱ ᱯᱮ ᱥᱚᱢᱤ ᱵᱨᱩᱠᱠᱷᱚ᱾ ᱟᱨ ᱚᱱᱛᱮ ᱨᱮ ᱢᱤᱫᱴᱮᱱ ᱚᱱᱟ ᱚᱸᱰᱮ ᱤᱭᱟᱹ ᱠᱚ ᱵᱮᱱᱟᱣᱮᱫᱼᱟ ᱠᱚ, ᱵᱮᱱᱟᱣ ᱦᱩᱭ ᱠᱟᱜᱼᱟ ᱠᱚ᱾ ᱥᱤᱵᱚ ᱢᱚᱱᱫᱤᱨ ᱠᱟᱱᱟ ᱯᱨᱟᱭ, ᱥᱮ ᱪᱮᱫ ᱢᱚᱱᱫᱤᱨ ᱠᱟᱱᱟ ᱵᱟᱹᱧ ᱵᱟᱲᱟᱭᱟ᱾ ᱟᱨ ᱥᱤᱵᱚ ᱢᱚᱱᱫᱤᱨ ᱜᱮ, ᱩᱱᱤ ᱚᱸᱰᱮ ᱤᱭᱟᱹ ᱢᱮᱱᱟᱭ, ᱥᱚᱸᱰᱚ ᱢᱮᱱᱟᱭ, ᱵᱷᱤᱛᱤᱨ ᱨᱮᱦᱚᱸ ᱢᱮᱱᱟᱭᱟ ᱟᱨ ᱵᱟᱦᱨᱮ ᱨᱮ ᱢᱮᱱᱟᱭᱟ᱾ ᱟᱨ ᱯᱮ ᱧᱮᱞ ᱫᱟᱲᱮᱭᱟᱜ ᱠᱟᱱ ᱛᱟᱵᱚᱱᱟ, ᱥᱚᱢᱤ ᱵᱨᱩᱠᱠᱷᱚ ᱵᱚ ᱥᱮᱴᱮᱨᱮᱱᱟ᱾ ᱱᱚᱣᱟ ᱠᱚᱨᱮ ᱢᱩᱨᱛᱤ ᱠᱚᱠᱚ ᱵᱮᱱᱟᱣ ᱟᱠᱟᱫ ᱠᱚᱣᱟ᱾ ᱟᱨ ᱟᱵᱚ ᱱᱚᱝᱠᱟ ᱛᱮᱵᱚ ᱦᱮᱡ ᱮᱱᱟ ᱵᱚ᱾ ᱱᱚᱱᱛᱮ ᱨᱮ ᱢᱤᱫᱴᱟᱝ ᱨᱮᱥᱴ, ᱫᱩᱲᱩᱵ ᱵᱟᱲᱟ ᱵᱟᱠᱷᱨᱟ ᱚᱲᱟᱜ ᱠᱚ ᱵᱮᱱᱟᱣ ᱟᱠᱟᱫᱼᱟ᱾ ᱟᱨ ᱧᱮᱞ ᱛᱟᱵᱚᱱ ᱯᱮ ᱛᱤᱱᱟᱹᱝ ᱢᱟᱨᱟᱝ ᱫᱷᱤᱨᱤ᱾ ᱦᱚᱲ ᱠᱚ ᱫᱮᱡᱚᱜ ᱟᱠᱚ ᱱᱚᱝᱠᱟ ᱛᱮ, ᱯᱩᱨᱟᱹ ᱦᱟᱱᱟ ᱪᱚᱴ ᱴᱚᱯ ᱠᱚ ᱪᱟᱞᱟᱜ ᱟᱠᱚ ᱱᱚᱝᱠᱟ ᱛᱮᱜᱮ, ᱱᱚᱝᱠᱟ ᱛᱮ ᱥᱤᱫᱷᱟᱹ ᱥᱴᱨᱮᱴ ᱠᱚ ᱫᱮᱡᱚᱜ ᱟᱠᱚ᱾ ᱟᱨ ᱢᱤᱫᱴᱟᱝ ᱦᱚᱨ ᱢᱮᱱᱟᱜᱼᱟ ᱦᱟᱱᱟ ᱯᱟᱦᱴᱟ ᱛᱮ᱾ ᱛᱚ ᱫᱮᱞᱟ ᱟᱵᱚ ᱦᱚᱸ ᱠᱟᱹᱴᱤᱡ ᱵᱚ ᱫᱮᱡ ᱦᱮᱡ ᱧᱚᱜᱚᱜᱼᱟ᱾ ᱛᱚ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱱᱚᱣᱟ ᱫᱷᱤᱨᱤ ᱪᱚᱴ ᱞᱤᱧ ᱫᱮᱡ ᱮᱱᱟ, ᱥᱚᱠᱛᱚ ᱪᱚᱴ ᱞᱤᱧ ᱫᱮᱡ ᱟᱠᱟᱱᱟ᱾ ᱟᱨ ᱟᱹᱞᱤᱧ ᱞᱤᱧ ᱛᱟᱦᱮᱸ ᱠᱟᱱᱟ ᱦᱟᱱᱮ ᱦᱟᱱᱛᱮ ᱨᱮ, ᱦᱟᱱᱮ ᱢᱚᱱᱫᱤᱨ ᱚᱠᱟ ᱥᱮᱫ ᱨᱮ ᱧᱮᱞᱚᱜ ᱠᱟᱱᱟ, ᱚᱸᱰᱮ ᱞᱤᱧ ᱛᱟᱦᱮᱸ ᱠᱟᱱᱟ᱾ ᱛᱚ ᱵᱟᱹᱭ ᱵᱟᱹᱭ ᱛᱮᱞᱤᱧ ᱠᱟᱲᱟ ᱠᱟᱲᱟ ᱛᱮᱞᱤᱧ ᱫᱮᱡ ᱮᱱᱟ᱾ ᱟᱨᱦᱚᱸ ᱟᱹᱰᱤ ᱪᱚᱴ ᱢᱮᱱᱟᱜ ᱜᱮᱭᱟ, ᱦᱟᱞᱮ ᱚᱱᱛᱮ ᱫᱚ ᱵᱟᱹᱞᱤᱧ ᱫᱮᱡᱚᱜᱼᱟ, ᱤᱧ ᱫᱚ ᱟᱹᱰᱤ ᱵᱚᱛᱚᱨᱤᱧ ᱵᱩᱡᱷᱟᱹᱣᱮᱫᱼᱟ, ᱱᱚᱸᱰᱮ ᱠᱷᱚᱱ ᱜᱮᱞᱤᱧ ᱨᱩᱣᱟᱹᱲᱟ᱾ ᱛᱚ ᱱᱤᱱᱟᱹᱜ ᱫᱷᱟᱹᱨᱤᱡ ᱫᱚ ᱚᱠᱟ ᱦᱤᱞᱳᱜ ᱠᱚᱨᱮ ᱪᱚᱧ ᱫᱮᱡ ᱵᱟᱲᱟ ᱟᱠᱟᱱ ᱜᱮᱭᱟ, ᱱᱚᱣᱟ ᱠᱷᱚᱱ ᱪᱚᱴ ᱫᱚ ᱵᱟᱹᱧ ᱫᱮᱡ ᱟᱠᱟᱱᱟ᱾ ᱟᱨ ᱱᱚᱸᱰᱮ ᱠᱷᱚᱱ ᱜᱮ ᱱᱟᱦᱟᱜ ᱞᱤᱧ ᱨᱩᱣᱟᱹᱲᱟ᱾ ᱛᱚ ᱟᱹᱰᱤ ᱪᱚᱴ, ᱱᱚᱸᱰᱮ ᱦᱚᱸ ᱟᱹᱰᱤ ᱪᱚᱴ ᱞᱤᱧ ᱨᱟᱠᱟᱵ ᱟᱠᱟᱱᱟ, ᱱᱤᱱᱟᱹᱜ ᱪᱚᱴ ᱛᱮᱜᱮᱧ ᱞᱟᱸᱜᱟ ᱪᱟᱵᱟᱭᱮᱱᱟ᱾ ᱟᱨ ᱯᱮ ᱧᱮᱞ ᱫᱟᱲᱮᱭᱟᱜ ᱠᱟᱱ ᱛᱟᱵᱚᱱᱟ, ᱚᱱᱛᱮ ᱨᱤᱧ ᱡᱚᱴᱟᱣ ᱫᱩᱲᱩᱵ ᱟᱠᱟᱱᱟ᱾ ᱦᱚᱲ ᱱᱚᱝᱠᱟ ᱛᱮ ᱥᱤᱫᱷᱟᱹ ᱥᱴᱨᱮᱴ ᱠᱚ ᱫᱮᱡᱚᱜᱼᱟ ᱠᱚ, ᱱᱚᱝᱠᱟ ᱛᱮ ᱥᱤᱨ ᱯᱩᱨᱟᱹ ᱪᱚᱴ ᱠᱚ ᱫᱮᱡᱚᱜᱼᱟ᱾ ᱪᱮᱫ ᱞᱮᱠᱟ ᱛᱮᱠᱚ ᱫᱮᱡᱚᱜᱼᱟ, ᱵᱟᱵᱟᱨᱮ! ᱱᱤᱱᱟᱹᱝ ᱫᱮᱡ ᱛᱮᱜᱮ ᱵᱚᱛᱚᱨᱤᱧ ᱵᱩᱡᱷᱟᱹᱣ ᱠᱮᱜᱼᱟ᱾ ᱟᱨ ᱢᱮᱨᱚᱢ ᱢᱮᱱᱟᱜ ᱠᱚᱣᱟ, ᱢᱮᱨᱚᱢ ᱦᱚᱸ ᱱᱚᱝᱠᱟ ᱛᱮᱠᱚ ᱫᱮᱡᱚᱜᱼᱟ ᱠᱚ᱾ ᱦᱮᱸ, ᱚᱠᱟ ᱡᱚᱠᱷᱚᱱ ᱦᱟᱸᱜ ᱱᱚᱰᱮ ᱢᱮᱞᱟ ᱦᱩᱭᱩᱜᱼᱟ, ᱥᱟᱠᱨᱟᱛ ᱯᱚᱨᱮ 7 ᱫᱤᱱ ᱢᱮᱞᱟ ᱦᱩᱭᱩᱜᱼᱟ ᱱᱟᱦᱟᱜ, ᱛᱚ ᱩᱱ ᱡᱚᱠᱷᱚᱱ ᱚᱱᱟᱧ ᱦᱤᱡᱩᱜ ᱟᱹᱧ, ᱵᱷᱤᱰᱤᱭᱳᱧ ᱵᱮᱱᱟᱣᱟ ᱟᱯᱮ ᱞᱟᱹᱜᱤᱫ ᱛᱮ᱾ ᱛᱚ ᱧᱮᱞ ᱦᱚᱪᱚ ᱯᱮ ᱛᱟᱵᱚᱱᱟ ᱱᱚᱰᱮ ᱛᱤᱱ ᱯᱚᱦ ᱵᱷᱤᱲᱚᱜᱼᱟ, ᱟᱨ ᱟᱹᱰᱤ ᱥᱚᱠᱛᱚ ᱠᱚ ᱵᱷᱤᱲᱚᱜᱼᱟ᱾ ᱟᱨ ᱚᱱᱟ ᱯᱟᱦᱴᱟ ᱨᱮᱫᱚ ᱢᱮᱞᱟ ᱵᱟᱹᱭᱥᱟᱹᱣ ᱠᱚᱜᱼᱟ ᱱᱟᱦᱟᱜ, ᱛᱚ ᱩᱱ ᱡᱚᱠᱷᱚᱱ ᱚᱱᱟ ᱵᱚ ᱦᱤᱡᱩᱜᱼᱟ, ᱵᱚ ᱵᱷᱤᱰᱤᱭᱳ ᱵᱚ ᱵᱮᱱᱟᱣᱟ᱾ ᱛᱚ ᱛᱮᱦᱮᱧ ᱢᱟ ᱥᱩᱠᱞᱟ ᱥᱩᱠᱞᱟ ᱜᱮᱵᱚ ᱦᱮᱡ ᱟᱠᱟᱱᱟ, ᱧᱮᱞ ᱫᱟᱲᱮᱭᱟᱜ ᱠᱟᱱ ᱛᱟᱵᱚᱱᱟ ᱯᱮ, ᱟᱯᱮ ᱠᱟᱱ ᱛᱟᱵᱚᱱᱟ ᱪᱚᱴ ᱠᱷᱚᱱ ᱞᱟᱛᱟᱨ ᱪᱮᱫ ᱞᱮᱠᱟ ᱧᱮᱞᱚᱜ ᱠᱟᱱᱟ᱾ ᱚᱱᱛᱮ ᱨᱮ ᱡᱚᱛᱚ ᱟᱹᱛᱩ ᱫᱤᱥᱚᱢ ᱢᱮᱱᱟᱜᱼᱟ, ᱵᱩᱨᱩ ᱠᱚᱦᱚᱸ ᱚᱱᱛᱮ ᱨᱮ ᱢᱮᱱᱟᱜᱼᱟ, ᱦᱮᱞᱮ ᱠᱩᱦᱲᱟᱹ ᱟᱠᱟᱫ ᱛᱮ ᱵᱟᱝ ᱧᱮᱞ ᱪᱤᱱᱦᱟᱹᱜ ᱠᱟᱱᱟ᱾ ᱟᱨ ᱱᱚᱛᱮ ᱨᱮ ᱤᱧᱤᱡ ᱡᱚᱴᱟᱣ ᱫᱩᱲᱩᱵ ᱟᱠᱟᱱᱟ, ᱯᱷᱳᱴᱳ ᱠᱚ ᱩᱴᱷᱟᱹᱣ ᱵᱟᱲᱟᱜ ᱠᱟᱱ ᱛᱟᱹᱞᱤᱧᱟ᱾ ᱟᱨ ᱟᱨᱦᱚᱸ ᱦᱟᱱᱛᱮ ᱟᱹᱰᱤ ᱪᱚᱴ ᱢᱮᱱᱟᱜ ᱜᱮᱭᱟ, ᱦᱮᱞᱮ ᱩᱱᱟᱹᱜ ᱪᱚᱴ ᱫᱚ ᱵᱟᱹᱞᱤᱧ ᱪᱟᱞᱟᱜᱼᱟ, ᱱᱚᱸᱰᱮ ᱠᱷᱚᱱ ᱜᱮ ᱱᱟᱜ ᱞᱤᱧ ᱨᱩᱣᱟᱹᱲᱟ᱾ ᱛᱚ ᱚᱱᱟ ᱯᱟᱦᱴᱟ ᱨᱮ ᱠᱟᱲᱟ ᱰᱮᱢ ᱛᱟᱦᱮᱸᱭᱮᱱᱟ, ᱛᱚ ᱠᱟᱲᱟ ᱰᱮᱢ ᱱᱟᱦᱟᱜ ᱟᱨ ᱠᱤᱪᱷᱩ ᱥᱚᱢᱚᱭ ᱯᱚᱨᱮ ᱵᱚ ᱪᱟᱞᱟᱜᱼᱟ᱾ ᱛᱚ ᱧᱮᱞ ᱫᱟᱲᱮᱭᱟᱜ ᱠᱟᱱ ᱛᱟᱵᱚᱱᱟ ᱯᱮ ᱛᱤᱱᱟᱹᱜ ᱪᱚᱨᱚᱠ ᱱᱚᱣᱟ ᱡᱟᱭᱜᱟ ᱵᱩᱡᱷᱟᱹᱜ ᱠᱟᱱᱟ᱾ ᱛᱚ ᱚᱠᱚᱭ ᱠᱚ ᱡᱩᱫᱤ ᱦᱤᱡᱩᱜ ᱥᱟᱱᱟᱭᱮᱫ ᱯᱮ ᱛᱟᱵᱚᱱᱟ, ᱯᱳᱭᱞᱳ ᱦᱤᱡᱩᱜ ᱛᱟᱵᱚᱱ ᱯᱮ ᱩᱫᱽᱲᱟ᱾ ᱩᱫᱽᱲᱟ ᱠᱷᱚᱱ ᱵᱮᱲᱟ ᱦᱟᱹᱥᱩᱨ ᱥᱮᱫ 10-15 ᱠᱤᱞᱳᱢᱤᱴᱟᱨ ᱜᱟᱱ ᱯᱟᱲᱟᱜᱼᱟ᱾ ᱢᱤᱫᱴᱟᱝ ᱨᱳᱰ ᱜᱮ ᱯᱩᱨᱟᱹ ᱥᱤᱫᱷᱟᱹ ᱥᱚᱢᱩᱨᱠᱷᱚ ᱯᱮ ᱦᱤᱡᱩᱜ ᱛᱟᱵᱚᱱᱟ᱾ ᱧᱩᱨᱩᱜᱼᱟ, ᱢᱤᱫᱴᱟᱝ ᱜᱟᱱ ᱦᱚᱸ ᱵᱟᱠᱚ ᱧᱩᱨᱩᱜᱼᱟ᱾ ᱥᱟᱛᱴᱤ ᱢᱮᱨᱚᱢ ᱠᱚ ᱫᱮᱡᱚᱜᱼᱟ᱾ ᱛᱚ ᱩᱱᱠᱩ ᱢᱮᱨᱚᱢ ᱱᱟᱦᱟᱜ ᱚᱠᱟ ᱡᱚᱠᱷᱚᱱ ᱠᱚ ᱫᱮᱡᱚᱜᱼᱟ, ᱤᱧ ᱡᱩᱫᱤᱧ ᱦᱮᱡ ᱠᱚᱜᱼᱟ ᱤᱱᱟᱹ ᱥᱚᱢᱚᱭ ᱨᱮ, ᱛᱚ ᱵᱷᱤᱰᱤᱭᱳ ᱱᱟᱦᱟᱜ ᱤᱧ ᱵᱮᱱᱟᱣᱟ, ᱧᱮᱞ ᱦᱚᱪᱚ ᱯᱮ ᱛᱟᱵᱚᱱᱟᱹᱧ ᱥᱟᱹᱨᱤ ᱥᱮ ᱠᱷᱟᱹᱞᱤᱧ ᱞᱟᱹᱭᱮᱫᱼᱟ ᱢᱮᱱᱛᱮ᱾ ᱠᱤᱱᱛᱩ ᱠᱚ ᱫᱮᱡᱚᱜᱼᱟ ᱠᱚ, ᱧᱮᱞ ᱟᱠᱟᱫ ᱠᱚᱣᱟᱹᱧ᱾ ᱟᱨ ᱧᱮᱞ ᱫᱟᱲᱮᱭᱟᱜ ᱠᱟᱱᱟ ᱯᱮ, ᱱᱚᱣᱟ ᱪᱚᱴ ᱨᱮᱞᱤᱧ ᱫᱟᱬᱟ ᱵᱟᱲᱟᱜ ᱠᱟᱱᱟ᱾ ᱟᱫᱚ ᱛᱚ ᱜᱟᱛᱮ ᱠᱚ, ᱪᱚᱴ ᱥᱮᱫ ᱵᱚ ᱨᱟᱠᱟᱵ ᱞᱮᱱᱟ ᱟᱨ ᱪᱚᱴ ᱥᱮᱫ ᱠᱷᱚᱱ ᱵᱚ ᱟᱬᱜᱚ ᱦᱮᱡ ᱮᱱᱟ᱾ ᱮᱱᱛᱮ ᱱᱟᱦᱟᱜ ᱵᱚ ᱨᱩᱣᱟᱹᱲᱟ᱾ ᱟᱨ ᱱᱚᱰᱮ ᱯᱮ ᱧᱮᱞ ᱫᱟᱲᱮᱭᱟᱜ ᱠᱟᱱ ᱛᱟᱵᱚᱱᱟ, ᱦᱟᱱᱛᱮ ᱱᱚᱱᱛᱮ ᱱᱟᱦᱟᱜ ᱵᱚ ᱨᱩᱣᱟᱹᱲᱟ, ᱱᱚᱝᱠᱟ ᱛᱮᱵᱚ ᱨᱩᱣᱟᱹᱲᱟ᱾ ᱟᱨ ᱟᱫᱷᱟ ᱵᱚ ᱫᱮᱡ ᱞᱮᱱᱟ, ᱯᱩᱨᱟᱹ ᱢᱟ ᱵᱟᱵᱚ ᱫᱮᱡ ᱫᱟᱲᱮᱭᱟᱫᱟ᱾ ᱟᱨ ᱯᱩᱨᱟᱹ ᱢᱟ ᱵᱟᱵᱚ ᱫᱮᱡ ᱫᱟᱲᱮᱭᱟᱜ ᱜᱮᱭᱟ ᱱᱚᱝᱠᱟ ᱛᱮᱢᱟ᱾ ᱛᱚ ᱧᱮᱞ ᱫᱟᱲᱮᱭᱟᱜ ᱠᱟᱱ ᱛᱟᱵᱚᱱᱟ ᱯᱮ ᱞᱟᱛᱟᱨ ᱨᱮ᱾ ᱛᱚ ᱜᱟᱛᱮ ᱠᱚ, ᱥᱚᱢᱤ ᱵᱨᱤᱠᱠᱷᱚ ᱫᱟᱬᱟ ᱵᱟᱲᱟ ᱵᱷᱟᱜᱟᱣ ᱠᱟᱛᱮ ᱱᱤᱛᱚᱜ ᱫᱚ ᱱᱟᱦᱟᱜ ᱵᱚ ᱪᱟᱞᱟᱜ ᱠᱟᱱᱟ, ᱠᱟᱲᱚ ᱰᱮᱢ ᱱᱟᱦᱟᱜ ᱵᱚ ᱪᱟᱞᱟᱜᱼᱟ᱾ ᱟᱨ ᱠᱟᱲᱚ ᱰᱮᱢ ᱱᱟᱦᱟᱜ ᱪᱟᱞᱟᱜ ᱟᱵᱚ, ᱱᱚᱝᱠᱟ ᱛᱮᱵᱚ ᱪᱟᱞᱟᱜᱼᱟ᱾ ᱟᱨ ᱧᱮᱞ ᱠᱮᱫ ᱛᱟᱵᱚᱱᱟ ᱯᱮ ᱥᱚᱢᱤ ᱵᱨᱤᱠᱠᱷᱚ ᱱᱚᱝᱠᱟ ᱛᱟᱦᱮᱸ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ ᱩᱱ ᱢᱟᱨᱟᱝ ᱫᱷᱤᱨᱤ ᱦᱩᱴᱩᱜ᱾ ᱛᱚ ᱱᱤᱛᱚᱜ ᱱᱟᱦᱟᱜ ᱠᱟᱲᱚ ᱰᱮᱢ ᱵᱚ ᱪᱟᱞᱟᱜ ᱠᱟᱱᱟ ᱵᱚ᱾ ᱛᱚ ᱵᱷᱤᱰᱤᱭᱳ ᱨᱮ ᱛᱟᱦᱮᱱ ᱛᱟᱵᱚᱱ ᱯᱮ, ᱠᱟᱲᱚ ᱰᱮᱢ ᱯᱟᱹᱨᱤ ᱵᱚ ᱧᱮᱞ ᱟᱹᱜᱩᱭᱟ ᱪᱮᱫ ᱞᱮᱠᱟᱱᱟ, ᱛᱤᱱᱟᱹᱜ ᱢᱟᱨᱟᱝᱟ᱾ ᱛᱚ ᱜᱟᱛᱮ ᱠᱚ, ᱧᱮᱞ ᱫᱟᱲᱮᱭᱟᱜ ᱠᱟᱱ ᱛᱟᱵᱚᱱᱟ ᱯᱮ, ᱠᱟᱲᱚ ᱰᱮᱢ ᱵᱚ ᱥᱮᱴᱮᱨᱮᱱᱟ᱾ ᱟᱨ ᱱᱚᱣᱟ ᱫᱚ ᱦᱩᱭᱩᱜ ᱠᱟᱱᱟ ᱪᱮᱛᱟᱱ ᱯᱟᱦᱲᱟ᱾ ᱟᱨ ᱟᱵᱚ ᱱᱟᱦᱟᱜ ᱵᱚ ᱪᱟᱞᱟᱜᱼᱟ, ᱟᱵᱚ ᱦᱟᱱᱮ ᱦᱟᱱᱛᱮ ᱵᱚ ᱪᱟᱞᱟᱜᱼᱟ, ᱦᱟᱱᱮ ᱯᱩᱞᱳ ᱧᱮᱞᱚᱜ ᱠᱟᱱ ᱥᱮᱱ, ᱚᱱᱛᱮ ᱱᱟᱦᱟᱜ ᱵᱚ ᱪᱟᱞᱟᱜᱼᱟ᱾ ᱚᱱᱛᱮ ᱨᱮ ᱠᱚ ᱛᱚᱞ ᱟᱠᱟᱜᱼᱟ ᱠᱚ᱾ ᱛᱚ ᱚᱱᱟ ᱯᱟᱦᱲᱟ ᱱᱟᱦᱟᱜ ᱵᱚ ᱪᱟᱞᱟᱜᱼᱟ᱾ ᱟᱵᱚ ᱪᱮᱛᱟᱱ ᱥᱮᱫ ᱛᱮᱵᱚ ᱦᱮᱡ ᱮᱱᱟ, ᱚᱱᱟᱛᱮ ᱪᱮᱛᱟᱱ ᱯᱟᱦᱲᱟ ᱨᱮ ᱥᱤᱱ ᱯᱩᱭᱞᱩ ᱵᱚ ᱫᱮᱠᱷᱟᱣᱮᱜᱼᱟ᱾ ᱛᱚ ᱧᱮᱞ ᱫᱟᱲᱮᱭᱟᱜ ᱠᱟᱱ ᱛᱟᱵᱚᱱᱟ ᱯᱮ᱾ ᱛᱚ ᱧᱮᱞ ᱫᱟᱲᱮᱭᱟᱜ ᱠᱟᱱ ᱛᱟᱵᱚᱱᱟ ᱯᱮ, ᱯᱩᱨᱟᱹ ᱠᱟᱲᱚ ᱰᱮᱢ ᱵᱚ ᱥᱮᱴᱮᱨᱮᱱᱟ ᱵᱚ᱾ ᱱᱚᱣᱟ ᱦᱩᱭᱩᱜ ᱠᱟᱱ ᱛᱟᱭᱟ ᱠᱟᱲᱚ ᱰᱮᱢ᱾ ᱟᱨ ᱱᱚᱣᱟ ᱦᱩᱭᱩᱜ ᱠᱟᱱᱟ ᱞᱟᱛᱟᱨ ᱵᱷᱟᱜᱽ᱾ ᱟᱵᱚ ᱢᱟ ᱦᱟᱱᱛᱮ ᱠᱷᱚᱱ ᱵᱚ ᱦᱮᱡ ᱮᱱᱟ, ᱦᱟᱱᱟ ᱯᱟᱦᱴᱟ ᱥᱮᱱ ᱠᱷᱚᱱ, ᱪᱮᱛᱟᱱ ᱥᱮᱱ ᱠᱷᱚᱱ᱾ ᱛᱚ ᱢᱟᱲᱟᱝ ᱫᱚ ᱱᱚᱝᱠᱟ ᱛᱮᱦᱚᱸ ᱜᱟᱹᱰᱤ ᱪᱟᱞᱟᱜ ᱠᱟᱱ ᱛᱟᱦᱮᱸᱫ ᱢᱟᱲᱟᱝ, ᱱᱤᱛᱚᱜ ᱫᱚ ᱦᱟᱱᱛᱮ ᱨᱮᱠᱚ, ᱦᱟᱱᱟ ᱯᱟᱦᱴᱟ ᱛᱮᱠᱚ ᱦᱚᱨ ᱠᱟᱜᱼᱟ ᱠᱚ, ᱦᱟᱱᱟ ᱯᱟᱦᱴᱟ ᱛᱮ ᱦᱚᱨ ᱢᱮᱱᱟᱜᱼᱟ᱾ ᱛᱚ ᱦᱟᱱᱟ ᱯᱟᱦᱴᱟ ᱛᱮᱠᱚ ᱪᱟᱞᱟᱣ ᱦᱤᱡᱩᱜ ᱠᱟᱱᱟ ᱠᱚ, ᱱᱚᱝᱠᱟ ᱛᱮ ᱟᱨ ᱵᱟᱠᱚ ᱦᱮᱡ ᱦᱚᱪᱚ ᱟᱠᱚ ᱠᱟᱱᱟ᱾ ᱵᱟᱝᱠᱷᱟᱱ ᱫᱚ ᱦᱩᱱᱟᱹᱝ ᱱᱚᱝᱠᱟ ᱛᱮᱜᱮᱞᱤᱧ ᱪᱟᱞᱟᱣ ᱠᱚᱜᱼᱟ, ᱱᱚᱣᱟ ᱪᱮᱛᱟᱱ ᱪᱮᱛᱟᱱ ᱛᱮ ᱦᱩᱱᱟᱹᱝ ᱯᱷᱩᱞ ᱦᱟᱸᱰᱮ ᱩᱛᱟᱹᱨ, ᱦᱟᱱᱟ ᱜᱮᱴ ᱩᱛᱟᱹᱨ ᱨᱮᱞᱤᱧ ᱩᱰᱩᱠ ᱠᱚᱜᱼᱟ᱾ ᱛᱟᱦᱞᱮ ᱚᱱᱠᱟ ᱛᱮ ᱪᱟᱞᱟᱜ ᱠᱚ ᱵᱟᱨᱚᱱ ᱟᱠᱟᱜᱼᱟ, ᱦᱟᱱᱟ ᱯᱟᱦᱴᱟ ᱠᱚ ᱦᱚᱨ ᱟᱠᱟᱜᱼᱟ ᱠᱚ᱾ ᱛᱚ ᱚᱱᱠᱟ ᱛᱮᱜᱮ ᱦᱚᱲ ᱠᱚ ᱪᱟᱞᱟᱣ ᱦᱚᱪᱚ ᱟᱠᱚ ᱠᱟᱱᱟ᱾ ᱛᱚ ᱫᱮᱞᱟ ᱵᱚ ᱪᱟᱞᱟᱣ ᱞᱮᱱ ᱜᱮ ᱢᱟᱲᱟᱝ ᱥᱮᱫ, ᱜᱮᱴ ᱚᱠᱟᱨᱮ ᱫᱟᱜ ᱠᱚᱠᱚ ᱟᱲᱟᱜᱮᱜᱼᱟ ᱚᱸᱰᱮ ᱵᱚ ᱥᱮᱴᱮᱨ ᱞᱮᱱ ᱜᱮ᱾ ᱟᱨ ᱯᱮ ᱧᱮᱞ ᱫᱟᱲᱮᱭᱟᱜ ᱠᱟᱱ ᱛᱟᱵᱚᱱᱟ, ᱦᱟᱱᱮ ᱦᱟᱱᱛᱮ ᱨᱮ ᱥᱚᱢᱤ ᱵᱨᱤᱠᱠᱷᱚ ᱧᱮᱞᱚᱜ ᱠᱟᱱᱟ, ᱡᱟᱦᱟᱸ ᱨᱮ ᱟᱵᱚ ᱵᱚ ᱫᱮᱡ ᱞᱮᱱᱟ ᱵᱚ, ᱯᱩᱞᱩᱜ ᱯᱩᱞᱩᱜ ᱧᱮᱞᱚᱜ ᱠᱟᱱᱟ᱾ ᱟᱨ ᱠᱟᱹᱴᱤᱡ ᱛᱟᱞᱟᱝ ᱥᱮᱴᱮᱨ ᱜᱚᱫ ᱱᱟᱵᱚᱱ ᱦᱟᱸᱜ᱾ ᱛᱚ ᱜᱟᱛᱮ ᱠᱚ, ᱥᱮᱴᱮᱨ ᱮᱱᱟ ᱵᱚ ᱟᱡᱟᱜ ᱜᱮᱴ, ᱚᱠᱟᱨᱮ ᱫᱟᱜ ᱠᱚᱠᱚ ᱟᱲᱟᱜᱟ ᱚᱸᱰᱮ᱾ ᱛᱚ ᱱᱚᱣᱟ ᱦᱩᱭᱩᱜ ᱠᱟᱱ ᱛᱟᱭᱟ ᱥᱟᱭᱨᱚᱱ, ᱡᱮᱛᱮ ᱫᱟᱜ ᱠᱚ ᱟᱲᱟᱜᱟ ᱩᱱ ᱡᱚᱠᱷᱚᱱ ᱱᱚᱣᱟ ᱥᱟᱭᱨᱚᱱ ᱠᱚ ᱥᱟᱰᱮ ᱦᱚᱪᱚᱭᱟᱠᱚ, ᱛᱟᱨᱯᱚᱨᱮ ᱫᱟᱜ ᱠᱚ ᱟᱲᱟᱜᱟ᱾ ᱟᱨ ᱱᱚᱱᱛᱮ ᱨᱮ ᱟᱡᱟᱜ ᱜᱮᱴ ᱢᱮᱱᱟᱜ ᱛᱟᱭᱟ, ᱯᱟᱸᱪᱴᱤ ᱜᱮᱴ, ᱴᱳᱴᱟᱞ ᱯᱟᱸᱪᱴᱤ ᱜᱮᱴ ᱢᱮᱱᱟᱜᱼᱟ᱾ ᱟᱨ ᱚᱱᱛᱮ ᱢᱟ ᱵᱟᱠᱚ ᱪᱟᱞᱟᱣ ᱦᱚᱪᱚᱣᱟᱜ, ᱞᱚᱠ ᱠᱟᱜᱼᱟ ᱠᱚ᱾ ᱞᱟᱛᱟᱨ ᱥᱮᱫ ᱵᱟᱠᱚ ᱪᱟᱞᱟᱣ ᱦᱚᱪᱚᱣᱟᱜ ᱠᱟᱱᱟ᱾ ᱱᱚᱝᱠᱟ ᱛᱮᱢᱟ ᱦᱟᱱᱠᱟ ᱛᱮ ᱱᱟᱦᱟᱜ ᱵᱚ ᱪᱟᱞᱟᱜᱼᱟ᱾ ᱟᱨ ᱱᱚᱣᱟ ᱦᱩᱭᱩᱜ ᱠᱟᱱ ᱛᱟᱭᱟ ᱟᱡᱟᱜ ᱯᱷᱟᱥᱴ ᱜᱮᱴ, ᱦᱟᱱᱛᱮ ᱨᱮ ᱥᱮᱠᱮᱱᱰ ᱜᱮᱴ ᱢᱮᱱᱟᱜᱼᱟ᱾ ᱟᱨ ᱵᱟᱝ, ᱚᱸᱰᱮ ᱠᱚ ᱪᱟᱹᱵᱤ ᱟᱠᱟᱫ ᱠᱚ, ᱚᱱᱛᱮ ᱨᱮ ᱵᱟᱠᱚ ᱪᱟᱞᱟᱣ ᱦᱚᱪᱚᱣᱟᱜᱼᱟ, ᱦᱟᱱᱟ ᱞᱟᱛᱟᱨ ᱛᱮᱠᱚ ᱟᱬᱜᱚ ᱦᱚᱪᱚᱣᱟᱜᱼᱟ᱾ ᱟᱨ ᱱᱚᱣᱟ ᱦᱩᱭᱩᱜ ᱠᱟᱱᱟ ᱠᱟᱲᱟ ᱰᱮᱢ᱾ ᱫᱟᱜ ᱠᱚ ᱠᱟᱹᱴᱤᱡ ᱧᱮᱞ ᱵᱟᱲᱟ ᱡᱚᱝ ᱛᱟᱵᱚᱱ ᱯᱮ, ᱱᱚᱰᱮ ᱫᱚ ᱟᱹᱰᱤ ᱜᱟᱹᱦᱤᱨᱟ᱾ ᱟᱪᱪᱷᱟ, ᱢᱳᱵᱟᱭᱤᱞ ᱠᱚ ᱡᱩᱫᱤ ᱧᱩᱨ ᱠᱟᱱᱟ ᱮᱱᱠᱷᱟᱱ ᱜᱚᱞᱟ᱾ ᱚᱱᱛᱮ ᱵᱟᱹᱧ ᱪᱟᱞᱟᱜᱼᱟ ᱟᱫᱚ᱾ ᱚᱱᱛᱮ ᱠᱷᱚᱱ ᱵᱮᱲᱟ ᱚᱱᱛᱮ ᱨᱮ ᱢᱮᱱᱟᱭ, ᱛᱟᱨᱟᱥᱚᱜ ᱠᱟᱱᱟ᱾ ᱛᱚ ᱱᱚᱱᱛᱮ ᱧᱮᱞ ᱛᱟᱵᱚᱱ ᱯᱮ ᱱᱚᱛᱮᱱᱟᱜ ᱵᱷᱤᱭᱩᱡᱽ᱾ ᱚᱱᱟ 3 ᱱᱚᱢᱵᱚᱨ ᱜᱮᱴ᱾ ᱟᱨ ᱱᱚᱣᱟ ᱫᱚ ᱦᱩᱭᱩᱜ ᱠᱟᱱᱟ ᱟᱡᱟᱜ ᱜᱟᱰᱟ ᱛᱟᱭ, ᱦᱟᱱᱛᱮ ᱫᱚ ᱜᱟᱰᱟ ᱛᱟᱦᱮᱸᱭᱮᱱ ᱛᱟᱭᱟ᱾ ᱟᱨ ᱠᱮᱱᱟᱞ ᱢᱟ ᱦᱟᱱᱮ ᱦᱟᱱᱛᱮ ᱨᱮ ᱛᱟᱦᱮᱸᱭᱮᱱᱟ, ᱦᱟᱱᱛᱮ ᱨᱮ ᱦᱟᱱᱟ ᱯᱟᱦᱴᱟ ᱨᱮ᱾ ᱛᱚ ᱠᱮᱱᱟᱞ ᱱᱟᱦᱟᱜ ᱵᱚ ᱪᱟᱞᱟᱜᱼᱟ᱾ ᱞᱟᱛᱟᱨ ᱥᱮᱫ ᱞᱟᱝ ᱦᱤᱡᱩᱜᱼᱟ, ᱪᱟᱞᱟᱜ ᱟᱞᱟᱝ, ᱦᱤᱡᱩᱜ ᱢᱮ᱾ ᱦᱳᱭ᱾ ᱟᱨ ᱱᱚᱱᱛᱮ ᱨᱮ ᱠᱤᱪᱷᱩ ᱜᱟᱱ ᱦᱚᱲ ᱠᱚᱠᱚ ᱛᱩᱯᱩᱱ ᱠᱟᱱᱟ ᱠᱚ ᱱᱚᱣᱟ ᱰᱮᱢ ᱨᱮ᱾ ᱧᱮᱞ ᱫᱟᱲᱮᱭᱟᱜ ᱠᱟᱱ ᱛᱟᱵᱚᱱᱟ ᱯᱮ᱾ ᱟᱵᱚ ᱞᱟᱛᱟᱨ ᱥᱮᱫ ᱠᱟᱹᱴᱤᱡ ᱵᱚ ᱪᱟᱞᱟᱣ ᱞᱮᱱ ᱜᱮ᱾ ᱱᱚᱣᱟ ᱫᱚ ᱦᱩᱭᱩᱜ ᱠᱟᱱ ᱛᱟᱭᱟ ᱞᱟᱛᱟᱨ ᱥᱮᱫ, ᱟᱨ ᱱᱚᱣᱟ ᱦᱩᱭᱩᱜ ᱠᱟᱱ ᱛᱟᱭᱟ ᱟᱡᱟᱜ ᱜᱮᱴ ᱠᱚᱛᱮ᱾ ᱟᱨ ᱠᱟᱹᱴᱤᱡ ᱞᱟᱛᱟᱨ ᱵᱚ ᱪᱟᱞᱟᱜᱼᱟ᱾ ᱧᱮᱞ ᱛᱟᱵᱚᱱ ᱯᱮ, ᱜᱮᱴ ᱛᱤᱱᱟᱹᱜ ᱢᱟᱨᱟᱝ ᱢᱟᱨᱟᱝᱟ, ᱯᱟᱸᱪᱴᱤ ᱜᱮᱴ ᱢᱮᱱᱟᱜᱼᱟ᱾ ᱟᱨ ᱞᱟᱛᱟᱨ ᱥᱮᱫ ᱧᱮᱞ ᱛᱟᱵᱚᱱ ᱯᱮ, ᱛᱤᱱᱟᱹᱜ ᱪᱚᱨᱚᱠ ᱧᱮᱞᱚᱜ ᱠᱟᱱᱟ᱾ ᱦᱚᱲ ᱪᱚ ᱚᱱᱛᱮ ᱞᱟᱛᱟᱨ ᱥᱮᱫ ᱠᱚ ᱪᱟᱞᱟᱜ ᱠᱟᱱᱟ᱾ ᱟᱨ ᱪᱮᱫ ᱠᱚ ᱯᱩᱨᱟᱹ ᱡᱟᱹᱞᱤ, ᱛᱟᱨ ᱡᱟᱹᱞᱤ ᱠᱚ ᱞᱟᱜᱟᱣ ᱟᱠᱟᱫ, ᱵᱟᱵᱟᱨᱮ᱾ ᱚᱱᱟ ᱡᱮ ᱥᱴᱮᱯ ᱠᱚ ᱵᱮᱱᱟᱣ ᱟᱠᱟᱫ, ᱚᱱᱟ ᱪᱮᱛᱟᱱ ᱨᱮ ᱛᱟᱨ ᱡᱟᱹᱞᱤ ᱠᱚ ᱞᱟᱜᱟᱣ ᱟᱠᱟᱫ ᱛᱮᱠᱚ ᱛᱮᱱ ᱟᱠᱟᱫ, ᱡᱮᱢᱛᱤ ᱫᱷᱤᱨᱤ ᱟᱞᱚ ᱤᱭᱟᱹ ᱫᱟᱲᱮᱭᱟᱜ ᱢᱟ᱾ ᱟᱨ ᱱᱚᱱᱛᱮ ᱠᱷᱚᱱ ᱯᱮ ᱧᱮᱞ ᱫᱟᱲᱮᱭᱟᱜ ᱠᱟᱱ ᱛᱟᱵᱚᱱᱟ ᱛᱤᱱᱟᱹᱜ ᱪᱚᱨᱚᱠ ᱧᱮᱞᱚᱜ ᱠᱟᱱᱟ᱾ ᱠᱮᱱᱟᱞ ᱥᱮᱫ ᱠᱷᱚᱱᱟᱜ ᱫᱟᱜ ᱠᱚ ᱟᱲᱟᱜ ᱠᱟᱛᱷᱟ, ᱛᱚ ᱰᱮᱢ ᱨᱮ ᱫᱟᱜ ᱵᱟᱹᱱᱩᱜ ᱟᱹᱱᱤᱡ, ᱚᱱᱟᱛᱮ ᱠᱮᱱᱟᱞ ᱥᱮᱫ ᱫᱟᱜ ᱵᱟᱠᱚ ᱟᱲᱟᱜ ᱟᱠᱟᱫᱼᱟ ᱠᱚ᱾ ᱟᱨ ᱧᱮᱞ ᱫᱟᱲᱮᱭᱟᱜ ᱠᱟᱱ ᱛᱟᱵᱚᱱᱟ ᱯᱮ, ᱠᱮᱱᱟᱞ ᱯᱩᱨᱟᱹ ᱨᱚᱦᱚᱲ ᱜᱮ ᱧᱮᱞᱚᱜ ᱠᱟᱱᱟ᱾ ᱟᱨ ᱱᱚᱣᱟ ᱢᱟ ᱦᱩᱭᱩᱜ ᱠᱟᱱᱟ ᱟᱡᱟᱜ ᱜᱮᱴ ᱛᱟᱭ, ᱟᱨ ᱱᱚᱣᱟ ᱢᱟ ᱰᱮᱢ ᱛᱟᱭ, ᱟᱨ ᱦᱟᱱᱛᱮ ᱨᱮ ᱛᱟᱦᱮᱸᱭᱮᱱᱟ ᱥᱚᱭᱚᱢ ᱵᱨᱩᱠᱠᱷᱚ᱾ ᱛᱟᱵᱚᱱ ᱦᱟᱸᱜ ᱢᱟᱲᱟᱝ ᱥᱮᱫ ᱵᱚ ᱪᱟᱞᱟᱜᱼᱟ ᱟᱨ ᱠᱟᱹᱴᱤᱡ᱾ ᱜᱟᱛᱮ ᱠᱚᱯᱮ ᱧᱮᱞ ᱫᱟᱲᱮᱭᱟᱜ ᱠᱟᱱ ᱛᱟᱵᱚᱱᱟ, ᱰᱮᱢ ᱵᱷᱤᱛᱤᱨ ᱨᱮ ᱢᱤᱫᱴᱮᱱ ᱪᱟᱹᱣᱨᱟᱹ ᱞᱮᱠᱟ ᱢᱮᱱᱟᱜᱼᱟ, ᱟᱨ ᱚᱱᱟ ᱪᱟᱹᱣᱨᱟᱹ ᱨᱮ ᱢᱤᱫᱴᱮᱱ ᱛᱟᱞᱮ ᱫᱟᱨᱮ ᱢᱮᱱᱟᱜᱼᱟ, ᱟᱨ ᱪᱮᱫ ᱫᱟᱨᱮ ᱠᱚᱪᱚ ᱢᱮᱱᱟᱜᱼᱟ᱾ ᱛᱚ ᱛᱤᱱᱟᱹᱜ ᱪᱚᱨᱚᱠ ᱧᱮᱞᱚᱜ ᱠᱟᱱᱟ, ᱧᱮᱞ ᱛᱟᱵᱚᱱ ᱯᱮ᱾ ᱟᱨ ᱛᱟᱞᱟ ᱢᱟᱞᱟ ᱜᱟᱱ ᱞᱤᱧ ᱥᱮᱴᱮᱨᱮᱱᱟ᱾ ᱛᱤᱱᱟᱹᱜ ᱞᱤᱧ ᱦᱮᱡ ᱮᱱᱟ, ᱟᱨᱦᱚᱸ ᱩᱱᱟᱹᱜ ᱢᱮᱱᱟᱜ ᱜᱮᱭᱟ ᱦᱟᱱᱛᱮ, ᱟᱨᱦᱚᱸ ᱚᱱᱟ ᱠᱷᱚᱱ ᱰᱷᱮᱨᱚᱜᱼᱟ ᱵᱚᱨᱚᱝ, ᱵᱟᱝ ᱠᱚᱢᱚᱜᱼᱟ᱾ ᱛᱚ ᱪᱟᱞᱟᱜ ᱠᱟᱱ ᱜᱮᱭᱟ ᱵᱚᱱ ᱦᱟᱸᱜ, ᱟᱨ ᱠᱤᱪᱷᱩ ᱡᱷᱟᱹᱞ ᱵᱚ ᱪᱟᱞᱟᱜᱼᱟ᱾ ᱠᱤᱪᱷᱩ ᱡᱷᱟᱹᱞ ᱫᱚ ᱵᱟᱝ, ᱦᱟᱱᱟ ᱢᱩᱪᱟᱹᱫ ᱩᱛᱟᱹᱨ ᱵᱚ ᱪᱟᱞᱟᱜᱼᱟ ᱵᱟᱭᱤᱠ ᱛᱮ᱾ ᱤᱱᱟᱹ ᱯᱚᱨᱮ ᱱᱟᱦᱟᱜ ᱟᱨ ᱫᱚᱥᱨᱟ ᱵᱚ ᱦᱤᱡᱩᱜᱼᱟ ᱱᱚᱱᱛᱮ ᱜᱮ᱾ ᱚᱱᱛᱮ ᱨᱮ ᱯᱮᱲᱟ ᱢᱮᱱᱟᱭᱟ, ᱚᱱᱟᱛᱮ ᱚᱱᱛᱮ ᱨᱮ ᱚᱱᱠᱟ ᱵᱟᱜᱚ ᱵᱟᱝ ᱧᱮᱞᱚᱜ ᱠᱟᱱᱟ, ᱱᱚᱛᱮ ᱜᱮ ᱵᱟᱜᱚ ᱧᱮᱞᱚᱜ ᱠᱟᱱᱟ, ᱧᱮᱞ ᱛᱟᱵᱚᱱ ᱯᱮ᱾ ᱚᱱᱛᱮ ᱠᱷᱚᱱ ᱞᱤᱧ ᱦᱮᱡ ᱮᱱᱟ᱾ ᱛᱚ ᱜᱟᱛᱮ ᱠᱚ, ᱱᱤᱛᱚᱜ ᱫᱚ ᱫᱟᱬᱟ ᱵᱟᱲᱟ ᱵᱷᱟᱜᱟᱣ ᱮᱱᱟ ᱵᱚ, ᱟᱨ ᱱᱟᱦᱟᱜ ᱚᱲᱟᱜ ᱵᱚ ᱪᱟᱞᱟᱜᱼᱟ᱾ ᱱᱚᱛᱮ ᱨᱮᱞᱤᱧ ᱫᱩᱲᱩᱵ ᱡᱚᱜ ᱠᱟᱱᱟ, ᱤᱧ ᱟᱨ ᱤᱧ ᱡᱚᱴᱟᱣ᱾ ᱛᱚ ᱱᱚᱣᱟ ᱫᱷᱟᱨᱮ ᱢᱟ ᱠᱟᱲᱚ ᱰᱮᱢ ᱠᱟᱱ ᱛᱟᱵᱚᱱᱟ᱾ ᱛᱚ ᱫᱮᱞᱟ ᱵᱚ ᱚᱲᱟᱜ ᱵᱚ ᱩᱴᱷᱟᱹᱣ ᱞᱮᱱ ᱜᱮ ᱟᱫᱚ᱾